ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱨᱚᱥᱢᱤᱛᱟ, ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱥᱚᱝᱵᱤᱫᱷᱟᱱ ᱤᱫᱤ ᱠᱟᱛᱮ ᱟᱵᱚ ᱟᱹᱫᱤᱵᱟᱹᱥᱤ ᱠᱚ ᱵᱮᱥ ᱴᱷᱤᱠ ᱵᱟᱝ ᱵᱚᱱ ᱵᱟᱰᱟᱭ ᱟᱠᱟᱫᱼᱟ᱾ ᱳᱰᱤᱥᱟ ᱴᱤᱞᱠᱟᱹ ᱦᱩᱞ ᱞᱤᱰᱟᱨᱥ ᱠᱮᱱᱫᱩᱡᱷᱚᱨ ᱵᱨᱟᱧᱪ ᱨᱤᱱ ᱵᱟᱨᱭᱟ ᱡᱩᱣᱟᱹᱱ ᱠᱚᱲᱟ ᱱᱤᱢᱩ ᱴᱩᱰᱩ ᱟᱨ ᱨᱟᱢᱥᱟᱹᱭ ᱥᱚᱨᱮᱱ ᱛᱤᱠᱤᱱ ᱟᱹᱛᱩ ᱟᱹᱛᱩ, ᱴᱚᱞᱟ ᱴᱚᱞᱟ ᱫᱟᱬᱟ ᱠᱟᱛᱮ ᱥᱚᱝᱵᱤᱫᱷᱟᱱ ᱨᱮᱭᱟᱜ ᱨᱟᱭᱨᱤᱛ ᱠᱤᱱ ᱞᱟᱹᱭ ᱥᱚᱫᱚᱨ ᱟᱠᱚ ᱠᱟᱱᱟ ᱟᱵᱚᱨᱤᱱ ᱦᱚᱲ ᱠᱚ᱾ ᱚᱱᱠᱟ ᱜᱮᱠᱤᱱ ᱥᱮᱴᱮᱨ ᱞᱮᱱᱟ ᱠᱮᱱᱫᱩᱡᱷᱚᱨ ᱦᱚᱱᱚᱛ ᱟᱱᱚᱱᱫᱯᱩᱨ ᱵᱚᱱᱚᱛ ᱨᱮ ᱢᱮᱱᱟᱜ ᱥᱚᱞᱮ ᱴᱚᱞᱟ ᱟᱨ ᱵᱟᱭᱜᱩᱱᱰᱤ ᱴᱚᱞᱟ ᱨᱮ᱾ ᱱᱚᱣᱟ ᱠᱤᱱ ᱴᱚᱞᱟ ᱨᱮ ᱫᱚ ᱥᱟᱱᱟᱢ ᱥᱟᱱᱛᱟᱲ, ᱞᱟᱲᱠᱟ, ᱢᱩᱱᱰᱟᱹ ᱟᱹᱫᱤᱵᱟᱹᱥᱤ ᱠᱚ ᱢᱮᱱᱟᱜ ᱠᱚᱣᱟ᱾ ᱱᱩᱠᱩ ᱦᱚᱲ ᱠᱚ ᱥᱚᱝᱵᱤᱫᱷᱟᱱ ᱨᱮ ᱢᱮᱱᱟᱜ ᱟᱵᱚᱣᱟᱜ ᱚᱫᱷᱤᱠᱟᱨ ᱟᱨ ᱵᱟᱝ ᱦᱚᱠ ᱟᱹᱭᱫᱟᱹᱨᱤ, ᱚᱱᱟ ᱠᱚᱠᱤᱱ ᱢᱮᱱ ᱪᱮᱢᱮᱫ ᱜᱚᱴᱟ ᱟᱫ ᱠᱚᱣᱟ᱾ ᱛᱚᱵᱮ ᱩᱱᱠᱩᱣᱟᱜ ᱪᱮᱫ ᱠᱚ ᱟᱸᱡᱚᱢ ᱠᱮᱜᱼᱟ ᱵᱟᱝ ᱴᱷᱤᱠᱟᱹ ᱠᱮᱜᱼᱟ ᱠᱚ, ᱚᱱᱟᱜᱮ ᱟᱠᱚᱣᱟᱜ ᱢᱚᱪᱟ ᱠᱷᱚᱱ ᱵᱚᱱ ᱟᱸᱡᱚᱢ ᱥᱟᱸᱜᱮ ᱞᱮᱜᱮ᱾ ᱞᱟᱹᱭ ᱵᱤᱱ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱥᱩᱱᱤᱛᱟ ᱨᱟᱱᱤ ᱢᱟᱨᱰᱤ, ᱟᱹᱛᱩ ᱥᱚᱞᱮ ᱴᱚᱞᱟ, ᱢᱟᱹᱡᱷᱤ ᱠᱤᱢᱤᱱ ᱠᱟᱹᱱᱟᱹᱧ᱾ ᱱᱚᱰᱮ ᱫᱚ ᱪᱮᱫ ᱠᱷᱟᱹᱛᱤᱨ ᱯᱮ ᱫᱩᱲᱩᱵ ᱞᱮᱱᱟ? ᱱᱚᱰᱮ ᱥᱚᱢᱟᱡᱽ ᱥᱚᱝᱵᱤᱫᱷᱟᱱ ᱩᱯᱨᱩᱢ ᱞᱟᱹᱜᱤᱫ ᱛᱮ ᱱᱚᱰᱮ ᱫᱚᱠᱚ ᱫᱩᱲᱩᱵ ᱞᱮᱱᱟ᱾ ᱥᱚᱢᱟᱡᱽ ᱫᱚ ᱜᱟᱞᱢᱟᱨᱟᱣ ᱠᱮᱫᱟ ᱢᱟᱹᱡᱷᱤ ᱯᱟᱨᱜᱟᱱᱟ ᱯᱟᱹᱦᱤᱞ ᱟᱹᱜᱤᱞ ᱦᱟᱯᱲᱟᱢ ᱠᱚᱣᱟᱜ ᱵᱮᱵᱚᱥᱛᱷᱟ, ᱚᱱᱟ ᱞᱮ ᱜᱟᱞᱢᱟᱨᱟᱣ ᱠᱮᱫᱼᱟ᱾ ᱟᱨ ᱥᱚᱝᱵᱤᱫᱷᱟᱱ ᱫᱚ ᱟᱹᱫᱤᱵᱟᱹᱥᱤ ᱠᱚᱣᱟᱜ ᱦᱚᱠ᱾ ᱟᱹᱫᱤᱵᱟᱹᱥᱤ ᱠᱚᱣᱟᱜ ᱦᱚᱠ ᱡᱟᱦᱟᱸ ᱦᱚᱠᱫᱟᱨ ᱧᱟᱢ ᱞᱟᱹᱜᱤᱫ ᱚᱱᱟ ᱞᱮ ᱜᱟᱞᱢᱟᱨᱟᱣ ᱠᱮᱫᱼᱟ᱾ ᱦᱚᱸ, ᱟᱭᱢᱟ ᱟᱭᱢᱟ ᱥᱟᱨᱦᱟᱣ᱾ ᱟᱪᱪᱷᱟ, ᱟᱵᱮᱱᱟᱜ ᱩᱯᱨᱩᱢ ᱫᱚ ᱪᱤᱠᱟᱹᱱᱟ ᱡᱟᱭᱜᱟ ᱱᱚᱣᱟ ᱞᱤᱧ ᱢᱮᱱ ᱪᱮ? ᱟᱹᱞᱤᱧ ᱵᱟᱭᱜᱩᱱᱰᱤ ᱢᱩᱸᱰᱮ ᱵᱟᱵᱟ ᱛᱟᱱᱟᱞᱤᱧ, ᱟᱛᱳ ᱢᱩᱸᱰᱮ᱾ ᱚ, ᱟᱪᱪᱷᱟ᱾ ᱧᱩᱛᱩᱢ ᱜᱚᱬᱮᱥᱚᱨ ᱢᱩᱱᱰᱨᱤ᱾ ᱚ᱾ ᱟᱪᱪᱷᱟ, ᱪᱤᱱᱟᱜ ᱞᱟᱹᱜᱤᱫ ᱵᱚ ᱫᱩᱱᱩᱵ ᱞᱮᱱᱟ ᱛᱤᱥᱤᱝ? ᱛᱤᱥᱤᱝ ᱫᱩᱱᱩᱵ ᱦᱚᱵᱟ ᱞᱮᱱᱟ ᱵᱟᱭᱜᱩᱱᱰᱤ ᱦᱟᱛᱳ ᱢᱩᱸᱰᱮ ᱞᱟᱹᱜᱤᱫ, ᱥᱟᱞᱟ ᱞᱟᱹᱜᱤᱫ᱾ ᱚ, ᱟᱭᱟᱨ ᱠᱚᱫᱚ ᱠᱟᱠᱚ ᱛᱟᱭ ᱠᱤᱱᱟ? ᱟᱭᱟᱨ ᱠᱚᱫᱚ ᱛᱟᱭ ᱫᱚᱠᱚ ᱛᱟᱦᱮᱸ ᱠᱟᱱᱟ, 80 ᱵᱚᱨᱥᱚ ᱯᱚᱨᱮ ᱠᱚ ᱟᱫ ᱪᱟᱵᱟ ᱞᱮᱱᱟ, ᱤᱱᱟᱹᱛᱮ ᱢᱮᱱ ᱫᱚᱠᱚ ᱥᱟᱞᱟ ᱠᱮᱫ ᱠᱚᱣᱟ᱾ ᱚ, ᱛᱤᱥᱤᱝ ᱠᱚ ᱥᱟᱞᱟ ᱠᱮᱫ ᱠᱚᱣᱟ᱾ ᱴᱷᱤᱠ ᱜᱮᱭᱟ᱾ ᱮᱱᱫᱚ ᱛᱤᱥᱤᱝ ᱟᱵᱮᱱ ᱠᱚ ᱥᱟᱞᱟ ᱠᱮᱫ ᱵᱮᱱᱟ ᱦᱟᱛᱳ ᱢᱩᱸᱰᱮ ᱞᱟᱹᱜᱤᱫ? ᱟᱹᱞᱤᱧ ᱠᱚ ᱥᱟᱞᱟ ᱠᱮᱫ ᱞᱤᱧ ᱦᱟᱛᱳ ᱢᱩᱸᱰᱮ᱾ ᱚ, ᱴᱷᱤᱠ ᱜᱮᱭᱟ, ᱡᱚᱦᱟᱨ ᱜᱮ᱾ ᱡᱚᱦᱟᱨ ᱜᱮ᱾